1947 ᱥᱚᱱ ᱨᱮᱭᱟᱜ 15 ᱟᱜᱚᱥᱴ ᱨᱮ ᱵᱷᱟᱨᱚᱛ ᱫᱚ ᱯᱷᱩᱨᱜᱟᱹᱞ ᱮᱱᱟ᱾ ᱟᱨ ᱱᱚᱣᱟ ᱯᱷᱩᱨᱜᱟᱹᱞ ᱨᱮ ᱚᱠᱚᱭ ᱡᱮ ᱠᱷᱟᱹᱞᱤ ᱫᱤᱠᱩ ᱯᱩᱥᱤ ᱢᱚᱛᱚᱡ ᱠᱚ ᱞᱟᱹᱲᱦᱟᱹᱭ ᱠᱟᱱ, ᱱᱚᱣᱟ ᱵᱷᱟᱨᱚᱛ ᱫᱤᱥᱚᱢ ᱥᱮ ᱥᱤᱧᱚᱛ ᱫᱤᱥᱚᱢ ᱯᱷᱩᱨᱜᱟᱹᱞ ᱞᱟᱹᱜᱤᱫ, ᱚᱱᱠᱟᱱ ᱠᱟᱛᱷᱟ ᱫᱚ ᱵᱟᱝ ᱠᱟᱱᱟ᱾ ᱚᱱᱟᱨᱮ ᱡᱟᱦᱟᱸ ᱫᱚ ᱯᱩᱭᱞᱩ, ᱡᱟᱦᱟᱸᱭ ᱫᱚ ᱯᱷᱨᱤᱰᱚᱢ ᱯᱷᱟᱭᱴᱟᱨ ᱵᱟᱵᱟ ᱛᱤᱞᱠᱟᱹ ᱢᱟᱹᱡᱷᱤ, ᱟᱨ ᱩᱱᱤ ᱫᱚ ᱡᱟᱦᱟᱸ ᱫᱚ ᱵᱷᱟᱜᱚᱞᱯᱩᱨ ᱴᱚᱴᱷᱟ ᱨᱮᱱᱮ ᱛᱟᱦᱮᱸ ᱠᱟᱱᱟ, ᱡᱟᱦᱟᱸ ᱫᱚ ᱛᱤᱞᱚᱠᱯᱩᱨ ᱟᱹᱛᱩ ᱨᱮ, ᱡᱟᱦᱟᱸ ᱫᱚ ᱱᱤᱛᱚᱜ ᱱᱟᱦᱟᱜ ᱨᱮ ᱵᱤᱦᱟᱨ ᱯᱚᱱᱚᱛ ᱨᱮ ᱯᱟᱲᱟᱜ ᱠᱟᱱᱟ᱾ ᱛᱚ ᱮᱱᱛᱮ ᱨᱮᱦᱚᱸ ᱛᱮᱦᱮᱧ ᱟᱵᱚ ᱥᱟᱱᱛᱟᱲ ᱵᱚᱭᱦᱟ ᱠᱟᱱᱟᱭ ᱟᱨ ᱩᱱᱤ ᱤᱛᱤᱦᱟᱥ ᱨᱮ ᱡᱟᱭᱜᱟ ᱵᱟᱭ ᱧᱟᱢ ᱞᱮᱫᱟ᱾ ᱢᱮᱱᱠᱷᱟᱱ ᱮᱱᱛᱮ ᱨᱮᱦᱚᱸ ᱥᱟᱱᱛᱟᱲ ᱦᱚᱯᱚᱱ ᱫᱚ ᱛᱮᱦᱮᱧ ᱵᱟᱠᱚ ᱵᱟᱹᱜᱤ ᱟᱠᱟᱫᱮᱭᱟ ᱩᱱᱤ ᱫᱚ᱾ ᱟᱨ ᱩᱱᱤ ᱫᱚ, ᱩᱱᱤᱭᱟᱜ ᱡᱟᱱᱟᱢ ᱢᱟᱦᱟ ᱫᱚ ᱯᱨᱚᱛᱮᱠ ᱵᱚᱪᱷᱚᱨ ᱜᱮ 11 ᱯᱷᱮᱵᱽᱨᱩᱣᱟᱨᱤ ᱫᱚᱠᱚ ᱢᱟᱱᱟᱣᱮᱫ ᱠᱟᱱᱟ᱾ ᱛᱚ ᱚᱱᱠᱟ ᱜᱮ ᱛᱮᱦᱮᱧ ᱟᱥᱟᱢ ᱯᱚᱱᱚᱛ ᱨᱮ ᱢᱮᱱᱟᱜ ᱠᱚᱠᱲᱟᱡᱷᱟᱨ ᱡᱮᱞᱟ ᱨᱮᱭᱟᱜ ᱡᱟᱦᱟᱸ ᱫᱚ ᱥᱟᱞᱟᱜᱷᱟᱴᱤ ᱟᱣᱩᱴᱯᱳᱥᱴ ᱞᱟᱛᱟᱨ ᱨᱮ ᱢᱮᱱᱟᱜ ᱵᱚᱲᱡᱷᱚᱨᱟ ᱟᱹᱛᱩ ᱨᱮ, ᱚᱸᱰᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱟᱨ ᱚᱱᱟ ᱠᱚ ᱵᱤᱥᱚᱭ ᱛᱮᱭᱟᱜ ᱛᱮᱦᱮᱧ ᱟᱵᱚ ᱢᱤᱫ ᱵᱟᱨ ᱠᱟᱛᱷᱟ ᱜᱟᱞᱢᱟᱨᱟᱣ ᱞᱟᱹᱜᱤᱫ ᱵᱚᱱ ᱪᱮᱥᱴᱟᱭᱟ᱾ ᱛᱮᱦᱮᱧ ᱟᱵᱚ ᱠᱚ ᱥᱟᱢᱟᱝ ᱨᱮ ᱢᱮᱱᱟᱭᱟ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱨᱡᱚᱠᱚᱨᱛᱟ, ᱛᱚ ᱩᱱᱤᱭᱟᱜ ᱩᱯᱨᱩᱢ ᱢᱟᱲᱟᱝ ᱵᱚ ᱟᱸᱡᱚᱢᱟ᱾ ᱛᱚ ᱜᱚᱢᱠᱮ ᱡᱚᱦᱟᱨ ᱜᱮ᱾ ᱦᱳᱭ, ᱡᱚᱦᱟᱨ᱾ ᱛᱚ ᱡᱟᱦᱟᱸ ᱫᱚ ᱱᱚᱜᱼᱚᱭ ᱛᱮᱦᱮᱧ ᱟᱯᱮ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱯᱮ ᱢᱟᱱᱟᱣ ᱠᱮᱫᱟ, ᱛᱚ ᱱᱚᱣᱟ ᱵᱤᱥᱚᱭ ᱨᱮ ᱪᱮᱫ ᱮᱢ ᱢᱮᱱ ᱠᱮᱭᱟ? ᱱᱚᱣᱟ ᱵᱤᱥᱚᱭ ᱨᱮ ᱤᱧ ᱫᱚ ᱱᱚᱣᱟ ᱜᱤᱧ ᱢᱮᱱ ᱠᱮᱭᱟ, ᱱᱚᱜᱼᱚᱭ ᱡᱮ ᱢᱤᱫ ᱵᱟᱨ ᱟᱸᱡᱚᱢᱚᱜ ᱠᱟᱱ ᱵᱟᱵᱟ ᱛᱤᱞᱠᱟᱹ ᱢᱟᱹᱡᱷᱤ, ᱱᱚᱣᱟ ᱫᱚ ᱯᱟᱥᱮᱡ ᱟᱞᱮᱭᱟᱜ ᱦᱩᱫᱤᱥ ᱞᱮᱠᱟᱛᱮ, ᱱᱩᱭ ᱫᱚ ᱢᱤᱫᱴᱮᱱ ᱢᱟᱹᱡᱷᱤ ᱛᱟᱦᱮᱸ ᱠᱟᱱᱟ, ᱚᱱᱟᱛᱮ ᱵᱨᱤᱴᱤᱥ ᱠᱚ ᱱᱩᱭ ᱫᱚ ᱢᱟᱹᱡᱷᱤ ᱩᱯᱟᱫᱷᱤ ᱠᱚ ᱮᱢᱟᱫᱮ ᱛᱟᱦᱮᱱᱟ᱾ ᱠᱤᱱᱛᱩ ᱟᱥᱚᱞ ᱨᱮᱫᱚ ᱱᱩᱭ ᱫᱚ ᱢᱩᱨᱢᱩ ᱯᱟᱹᱨᱤᱥᱟᱱ ᱦᱚᱲᱮ ᱛᱟᱦᱮᱸ ᱠᱟᱱᱟ, ᱛᱤᱞᱠᱟᱹ ᱢᱩᱨᱢᱩ᱾ ᱱᱩᱭ ᱟᱡ ᱵᱟᱵᱟᱣᱟᱜ ᱧᱩᱛᱩᱢ ᱫᱚ ᱥᱩᱱᱫᱚᱨ ᱢᱩᱨᱢᱩ ᱛᱟᱦᱮᱸ ᱠᱟᱱᱟ᱾ ᱟᱫᱚ ᱱᱩᱭᱟᱜ ᱛᱤᱦᱤᱧ ᱫᱚ ᱡᱟᱱᱟᱢ ᱢᱟᱦᱟ ᱠᱟᱱᱟ᱾ 1750 ᱥᱟᱞ 11 ᱯᱷᱮᱵᱽᱨᱩᱣᱟᱨᱤ ᱫᱤᱱ ᱦᱤᱞᱳᱜ ᱱᱩᱭ ᱫᱚᱭ ᱡᱟᱱᱟᱢ ᱞᱮᱱᱟ᱾ ᱟᱨ ᱱᱩᱭ ᱜᱮ ᱱᱚᱣᱟ ᱵᱷᱟᱨᱚᱛ ᱫᱤᱥᱚᱢ ᱨᱮ ᱦᱮᱡ ᱞᱮᱱ ᱤᱝᱨᱮᱡᱽ, ᱵᱨᱤᱴᱤᱥ ᱡᱟᱦᱟᱸᱭ ᱫᱚᱵᱚᱱ ᱢᱮᱛᱟ ᱠᱚ ᱠᱟᱱᱟ ᱤᱥᱴ ᱤᱱᱰᱤᱭᱟ ᱠᱳᱢᱯᱟᱱᱤ, ᱟᱵᱚ ᱟᱹᱫᱤᱵᱟᱹᱥᱤ ᱥᱟᱱᱛᱟᱲ ᱠᱚ ᱛᱟᱞᱟᱨᱮ ᱟᱹᱰᱤ ᱞᱮᱠᱟᱱ ᱱᱟᱦᱟᱪᱟᱨ ᱟᱨ ᱨᱚᱰᱚᱡ ᱠᱚᱪᱞᱚᱱ ᱠᱟᱨᱚᱱ ᱛᱮ ᱱᱩᱭ 1771 ᱠᱷᱚᱱ ᱩᱱᱠᱩ ᱠᱚ ᱪᱮᱛᱟᱱ ᱨᱮ ᱢᱤᱫᱴᱮᱱ ᱯᱷᱩᱨᱜᱟᱹᱞ ᱦᱩᱞᱮ ᱮᱦᱚᱵ ᱞᱮᱫᱼᱟ᱾ ᱟᱨ ᱚᱱᱟ ᱞᱮᱠᱟᱛᱮ ᱩᱱᱠᱩ ᱥᱟᱞᱟᱜ ᱟᱹᱰᱤ ᱞᱟᱹᱲᱦᱟᱹᱭ ᱞᱮᱱᱟ, ᱞᱟᱹᱲᱦᱟᱹᱭ ᱞᱮᱱᱟᱭ᱾ ᱟᱭᱢᱟ ᱞᱟᱹᱲᱦᱟᱹᱭ ᱨᱮᱫᱚ ᱡᱤᱛᱠᱟᱹᱨ ᱞᱮᱱ ᱜᱮᱭᱟ, ᱠᱤᱱᱛᱩ ᱟᱹᱰᱤ ᱞᱮᱠᱟᱱᱟᱜ ᱥᱚᱲᱚᱡᱚᱱᱛᱨᱚ ᱟᱨ ᱪᱚᱠᱨᱟᱱᱛᱚ ᱪᱟᱞ ᱠᱟᱨᱚᱱ ᱛᱮ ᱩᱱᱤ ᱫᱚ 1785 ᱥᱟᱞ 13 ᱡᱟᱱᱩᱣᱟᱨᱤ ᱨᱮ ᱥᱟᱵ ᱠᱟᱛᱮ ᱵᱟᱲᱮ ᱫᱟᱨᱮ ᱨᱮᱠᱚ ᱯᱟᱹᱥᱤ ᱠᱮᱫᱮᱭᱟ᱾ ᱱᱚᱣᱟ ᱫᱚ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱠᱤᱱᱛᱩ ᱤᱛᱤᱦᱟᱥ ᱟᱨ ᱱᱟᱜᱟᱢ ᱨᱮ ᱟᱸᱡᱚᱢᱚᱜ ᱫᱚ ᱟᱹᱰᱤ ᱵᱮᱥ ᱜᱮᱭᱟ, ᱞᱮᱠᱤᱱ ᱫᱩᱠ ᱟᱨ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ ᱡᱮ ᱱᱚᱣᱟ ᱫᱤᱥᱚᱢ ᱫᱚ 1947 ᱥᱟᱞ ᱨᱮ ᱥᱟᱹᱫᱷᱤᱱ ᱮᱱᱟ᱾ ᱟᱨ ᱱᱚᱣᱟ ᱥᱟᱹᱫᱷᱤᱱ ᱟᱠᱟᱱ ᱨᱮᱭᱟᱜ ᱯᱨᱚᱛᱷᱚᱢ ᱥᱚᱛᱚᱱᱛᱨᱚᱛᱟ ᱥᱚᱝᱜᱨᱟᱢ ᱫᱚ, ᱡᱟᱦᱟᱸ ᱫᱚ ᱢᱩᱜᱚᱞ ᱯᱟᱸᱰᱮᱭᱟᱜ ᱟᱹᱭᱩᱨ ᱛᱮ ᱡᱟᱦᱟᱸ ᱞᱟᱹᱲᱦᱟᱹᱭ ᱦᱩᱭ ᱞᱮᱱᱟ 1857 ᱥᱟᱞ ᱨᱮ, ᱚᱱᱟᱜᱮ ᱵᱷᱟᱨᱚᱛ ᱨᱮᱠᱚ ᱧᱩᱛᱩᱢ ᱟᱠᱟᱣᱫᱟ᱾ ᱠᱤᱱᱛᱩ ᱱᱤᱛᱚᱜ ᱥᱟᱹᱨᱤᱭᱟᱜ ᱨᱮ ᱧᱮᱞ ᱞᱮᱠᱷᱟᱱ 1750 ᱫᱚ ᱚᱠᱟᱨᱮ ᱠᱟᱱᱟ ᱥᱮ 1771 ᱫᱚ ᱚᱠᱟᱨᱮ ᱠᱟᱱᱟ ᱟᱨ 1857 ᱫᱚ ᱚᱠᱟᱨᱮ ᱠᱟᱱᱟ? ᱟᱫᱚ ᱴᱷᱤᱠ ᱜᱮᱭᱟ, ᱩᱱ ᱨᱮᱢᱟ ᱚᱱᱮ ᱚᱱᱠᱟ ᱠᱚ ᱜᱚᱡ ᱠᱮᱫ ᱵᱚᱱᱟ, ᱨᱚᱰᱚᱡ ᱠᱚᱪᱞᱚᱱ ᱠᱮᱫ ᱵᱚᱱᱟ ᱠᱚ, ᱱᱟᱪᱟᱨ ᱠᱮᱫ ᱵᱚᱱᱟ ᱠᱚ᱾ ᱠᱤᱱᱛᱩ ᱚᱱᱟ ᱢᱟᱲᱟᱝ ᱵᱷᱟᱨᱚᱛ ᱫᱤᱥᱚᱢ ᱟᱹᱣᱨᱤ ᱟᱡᱟᱫᱚᱜ ᱨᱮ ᱱᱚᱣᱟ ᱫᱤᱥᱚᱢ ᱨᱮ ᱟᱵᱚ ᱫᱚ ᱫᱤᱥᱚᱢ ᱵᱚᱱ ᱧᱟᱢ ᱞᱮᱫ ᱜᱮᱭᱟ, ᱡᱟᱦᱟᱸ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ ᱟᱨ ᱢᱤᱫᱴᱮᱱ ᱫᱚᱠᱚ ᱢᱮᱛᱟᱜ ᱠᱟᱱᱟ ᱪᱷᱳᱴᱟ ᱱᱟᱜᱽᱯᱩᱨ ᱴᱮᱱᱮᱱᱥᱤ ᱮᱠᱴ᱾ ᱵᱷᱟᱨᱚᱛ ᱫᱤᱥᱚᱢ ᱥᱟᱹᱫᱷᱤᱱᱚᱜ ᱢᱟᱲᱟᱝ ᱨᱮ, ᱚᱱᱟ ᱥᱟᱹᱫᱷᱤᱱ ᱠᱟᱛᱮ ᱦᱚᱸ ᱱᱤᱛ ᱫᱷᱟᱹᱵᱤᱡ ᱟᱵᱚ ᱠᱚᱫᱚ ᱨᱚᱰᱚᱡ ᱟᱨ ᱠᱚᱪᱞᱚᱱ ᱨᱮᱜᱮ ᱢᱮᱱᱟᱜ ᱠᱚᱣᱟ᱾ ᱡᱮᱞᱮᱠᱟ ᱵᱷᱟᱨᱚᱛ ᱨᱮᱭᱟᱜ ᱥᱚᱝᱵᱤᱫᱷᱟᱱ ᱢᱤᱫ ᱜᱮᱭᱟ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮᱱ ᱟᱹᱫᱤᱵᱟᱹᱥᱤ ᱠᱚ ᱢᱤᱫ ᱜᱮᱭᱟ, ᱟᱞᱮ ᱟᱥᱟᱢ ᱨᱮᱱ ᱟᱹᱫᱤᱵᱟᱹᱥᱤ ᱦᱚᱸᱞᱮ ᱢᱤᱫ ᱜᱮᱭᱟ᱾ ᱠᱤᱱᱛᱩ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮᱱ ᱟᱹᱫᱤᱵᱟᱹᱥᱤ ᱠᱚᱫᱚ ᱠᱚ ᱮᱥᱴᱤ ᱠᱟᱱᱟ, ᱟᱨ ᱟᱞᱮ ᱟᱥᱟᱢ ᱨᱮᱱ ᱟᱹᱫᱤᱵᱟᱹᱥᱤ ᱠᱚᱫᱚ ᱱᱤᱛ ᱫᱷᱟᱹᱵᱤᱡ ᱮᱥᱴᱤ ᱡᱩᱲᱩ ᱵᱟᱞᱮ ᱧᱟᱢ ᱟᱠᱟᱫᱼᱟ᱾ ᱢᱤᱫᱴᱮᱱ ᱫᱤᱥᱚᱢ ᱨᱮ ᱢᱤᱫᱴᱮᱱ ᱥᱚᱝᱵᱤᱫᱷᱟᱱ ᱛᱟᱦᱮᱱ ᱛᱩᱞᱩᱡ ᱟᱞᱮ ᱪᱮᱛᱟᱱ ᱨᱮᱦᱚᱸ ᱨᱟᱡᱽᱱᱤᱛᱤᱠ ᱚᱱᱱᱭᱟᱭ ᱦᱩᱭ ᱟᱠᱟᱱᱟ᱾ ᱟᱫᱚ ᱚᱱᱟ ᱥᱟᱶ ᱥᱟᱞᱟᱜ ᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱡᱤᱣᱮᱫ ᱵᱚᱸᱜᱟᱣᱟᱜ ᱫᱤᱥᱟᱹ ᱱᱤᱨᱫᱮᱥ ᱟᱨ ᱟᱹᱭᱩᱨ ᱛᱮ ᱱᱚᱣᱟ ᱠᱚ ᱦᱚᱠ ᱟᱹᱭᱫᱟᱹᱨ ᱡᱩᱫᱤ ᱧᱟᱢᱚᱜ ᱠᱷᱟᱱ ᱫᱚ ᱢᱟᱲᱟᱝ ᱨᱮ ᱟᱵᱚ ᱡᱟᱜᱽᱣᱟᱨᱚᱜ ᱦᱩᱭᱩᱜᱼᱟ, ᱡᱩᱢᱤᱫᱚᱜ ᱦᱩᱭᱩᱜᱼᱟ᱾ ᱚᱱᱟ ᱞᱮᱠᱟᱛᱮ ᱱᱩᱱᱟᱹᱜ ᱢᱟᱨᱟᱝ ᱢᱟᱨᱟᱝ ᱞᱮ ᱥᱚᱝᱜᱨᱟᱢ ᱟᱹᱜᱩ ᱟᱠᱟᱫ ᱨᱮᱦᱚᱸ ᱱᱤᱛ ᱫᱷᱟᱹᱵᱤᱡ ᱟᱞᱮ ᱚᱫᱷᱤᱠᱟᱨ ᱵᱟᱞᱮ ᱧᱟᱢ ᱫᱟᱲᱮ ᱠᱟᱣᱫᱟ᱾ ᱱᱚᱣᱟ ᱨᱮᱭᱟᱜ ᱟᱹᱰᱤ ᱢᱟᱨᱟᱝ ᱢᱩᱞ ᱠᱟᱨᱚᱱ ᱢᱮᱱᱟᱜᱼᱟ᱾ ᱱᱚᱣᱟ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ, ᱡᱟᱦᱟᱸ ᱫᱚ ᱟᱞᱮᱭᱟᱜ ᱥᱚᱢᱟᱡᱽ ᱨᱮ ᱢᱟᱨᱟᱝ ᱟᱹᱛᱩ ᱢᱮᱱᱟᱜᱼᱟ, ᱚᱱᱟ ᱟᱹᱛᱩ ᱨᱮ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩ ᱫᱚ ᱵᱚᱝᱥᱚ ᱯᱚᱨᱚᱢᱯᱚᱨᱟᱜᱚᱛ ᱢᱟᱹᱡᱷᱤ ᱠᱟᱱᱟ ᱠᱚ, ᱥᱮᱫᱟᱭ ᱠᱷᱚᱱ ᱠᱚ ᱦᱮᱡ ᱟᱠᱟᱱ ᱢᱟᱹᱡᱷᱤ ᱩᱱᱠᱩ ᱜᱮ ᱠᱟᱱᱟ ᱠᱚ᱾ ᱟᱫᱚ ᱚᱱᱟ ᱞᱮᱠᱟᱛᱮ ᱟᱞᱮᱭᱟᱜ ᱩᱪᱟᱹᱨ ᱵᱤᱪᱟᱹᱨ ᱢᱮᱱᱟᱜᱼᱟ, ᱢᱟᱨᱮ ᱰᱟᱦᱟᱨ ᱢᱟᱨᱮ ᱩᱭᱦᱟᱹᱨ ᱵᱟᱹᱜᱤ ᱠᱟᱛᱮ, ᱨᱩᱢᱩᱜ ᱵᱩᱞᱩᱜ ᱰᱟᱸᱰᱚᱢ ᱰᱟᱹᱱ ᱯᱟᱱᱛᱮ ᱱᱚᱣᱟ ᱠᱚ ᱵᱟᱹᱜᱤ ᱠᱟᱛᱮ ᱱᱟᱣᱟ ᱰᱟᱦᱟᱨ ᱟᱨ ᱱᱟᱣᱟ ᱩᱭᱦᱟᱹᱨ ᱨᱮᱵᱚᱱ ᱦᱤᱡᱩᱜᱼᱟ᱾ ᱢᱟᱱᱮ ᱯᱨᱚᱛᱤᱠ ᱥᱤᱸᱜᱮ ᱢᱟᱦᱟ ᱡᱩᱢᱤᱫ ᱫᱩᱲᱩᱵ ᱵᱚᱱ ᱫᱩᱲᱩᱵᱼᱟ, ᱥᱚᱢᱟᱡᱽ ᱞᱟᱹᱜᱤᱫ ᱫᱟᱭᱟ ᱟᱨ ᱫᱩᱞᱟᱹᱲ ᱵᱚᱱ ᱥᱟᱨᱥᱟᱣᱟ, ᱥᱚᱢᱟᱡᱽ ᱠᱷᱚᱱ ᱦᱟᱺᱰᱤ ᱯᱟᱹᱣᱨᱟᱹ ᱵᱚᱱ ᱟᱛᱚᱢᱟ, ᱡᱟᱦᱟᱸ ᱵᱚᱸᱜᱟ ᱵᱩᱨᱩ ᱦᱩᱭᱩᱜ ᱠᱟᱱᱟ ᱚᱸᱰᱮ ᱠᱷᱚᱱ ᱵᱚᱱ ᱟᱛᱚᱢ ᱞᱮᱠᱷᱟᱡ ᱱᱚᱣᱟ ᱱᱟᱣᱟ ᱰᱟᱦᱟᱨ ᱟᱨ ᱱᱟᱣᱟ ᱩᱭᱦᱟᱹᱨ ᱡᱩᱫᱤ ᱵᱚᱱ ᱯᱟᱸᱡᱟᱭᱟ, ᱟᱹᱰᱤ ᱞᱟᱜᱮ ᱱᱚᱣᱟ ᱟᱹᱫᱤᱵᱟᱹᱥᱤ ᱥᱚᱢᱟᱡᱽ ᱦᱚᱸ ᱞᱟᱦᱟᱱᱛᱤᱜᱼᱟ ᱟᱨ ᱟᱵᱚᱣᱟᱜ ᱡᱟᱦᱟᱸ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱢᱮᱱᱟᱜᱼᱟ, ᱱᱚᱣᱟ ᱨᱮᱭᱟᱜ ᱦᱚᱠ ᱟᱹᱭᱫᱟᱹᱨ ᱦᱚᱸᱵᱚᱱ ᱧᱟᱢ ᱫᱟᱲᱮᱭᱟᱜᱼᱟ᱾ ᱥᱟᱨᱱᱟ ᱫᱷᱚᱨᱚᱢ ᱠᱚᱞᱚᱢ ᱠᱳᱰ ᱦᱚᱸᱵᱚᱱ ᱧᱟᱢᱟ ᱟᱨ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱚᱸ ᱞᱟᱹᱜᱩᱜᱼᱟ᱾ ᱟᱥᱟᱢ ᱯᱷᱳᱠᱟᱥ᱾